ᱦᱮᱞᱳ, ᱥᱟᱱᱟᱢ ᱠᱚ ᱡᱚᱦᱟᱨ ᱜᱮ, ᱟᱨ ᱱᱚᱣᱟ ᱱᱟᱣᱟ ᱪᱮᱱᱮᱞ ᱨᱮ ᱥᱟᱱᱟᱢ ᱠᱚᱜᱮᱧ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱨ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱟᱢᱟᱝ ᱨᱮᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱟᱨ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱤᱧ ᱫᱚ ᱢᱤᱱᱟᱹᱧᱟ ᱠᱚᱠᱨᱟᱡᱷᱟᱨ ᱨᱮ᱾ ᱛᱮᱦᱮᱧ ᱫᱚ ᱦᱩᱭᱩᱜ ᱠᱟᱱᱟ 2 ᱢᱟᱨᱪ, ᱟᱨ ᱛᱮᱦᱮᱧ ᱫᱚᱞᱮ ᱪᱟᱞᱟᱜ ᱠᱟᱱᱟ ᱯᱤᱠᱱᱤᱠ ᱥᱮ ᱡᱟᱭᱜᱟ ᱧᱮᱞ ᱞᱮ ᱪᱟᱞᱟᱜ ᱠᱟᱱᱟ᱾ ᱚᱱᱟ ᱫᱚ ᱦᱩᱭᱩᱜ ᱠᱟᱱᱟ ᱢᱟᱱᱟᱥ ᱱᱮᱥᱱᱟᱞ ᱯᱟᱨᱠ, ᱟᱨ ᱠᱚᱠᱨᱟᱡᱷᱟᱨ ᱠᱷᱚᱱ ᱞᱮ ᱪᱟᱞᱟᱜ ᱠᱟᱱᱟ᱾ ᱟᱫᱚ ᱥᱴᱩᱰᱮᱱᱴᱥ ᱞᱮ ᱤᱫᱤᱭᱮᱫ ᱠᱚᱣᱟ᱾ ᱟᱫᱚ ᱫᱮᱞᱟ ᱥᱟᱶᱛᱮ ᱛᱟᱦᱮᱱ ᱯᱮ, ᱪᱮᱫᱟᱜ ᱪᱚᱝ ᱟᱹᱰᱤ ᱢᱟᱡᱮᱫᱟᱨ ᱦᱩᱭᱩᱜᱼᱟ ᱛᱮᱦᱮᱧᱟᱜ ᱵᱷᱤᱰᱤᱭᱳ ᱫᱚ᱾ ᱟᱫᱚ ᱫᱮᱞᱟ ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚᱵᱮ ᱵᱟᱥ ᱫᱚ ᱱᱚᱜᱼᱚᱭ ᱥᱮᱴᱮᱨ ᱠᱟᱱ ᱛᱟᱞᱮᱭᱟ, ᱵᱟᱨᱭᱟ ᱵᱟᱥ ᱢᱮᱱᱟᱜᱼᱟ᱾ Are you guys all ready? Yes, sir. अरे, इतना चुपचाप। Hello madam, good morning. Good morning. और इधर देखते हैं कितना है। ᱳ, ᱵᱭᱳᱢᱟ ᱥᱤᱠᱷᱞᱟ ᱯᱟᱨᱴᱤ, ᱜᱟᱨᱞᱥ ᱯᱟᱨᱴᱤ᱾ ᱟᱫᱚ ᱦᱚᱸᱜᱼᱚᱭ ᱱᱤᱱᱟᱹᱜ ᱠᱤᱞᱳᱢᱤᱴᱟᱨ ᱮ ᱩᱫᱩᱜ ᱮᱫᱟ, ᱟᱫᱚ ᱞᱟᱜᱽ ᱵᱷᱟᱜᱽ 2.5 ᱜᱷᱚᱱᱴᱟ ᱜᱟᱱ ᱫᱚ ᱡᱟᱹᱨᱩᱲ ᱟᱞᱮᱭᱟ᱾ ᱱᱚᱰᱮ ᱥᱴᱩᱰᱮᱱᱴᱥ ᱞᱮ ᱟᱹᱜᱩ ᱠᱟᱜ ᱠᱚᱣᱟ ᱛᱷᱚᱨ, ᱟᱫᱚ ᱨᱮᱧᱡᱟᱨ ᱴᱷᱮᱱ ᱛᱷᱚᱲᱟ ᱜᱟᱱ ᱠᱚᱱᱥᱮᱥᱚᱱ ᱞᱟᱹᱜᱤᱫ ᱞᱮ ᱮᱯᱞᱤᱠᱮᱥᱚᱱ ᱞᱮ ᱮᱢ ᱠᱮᱫᱟ᱾ ᱟᱫᱚ ᱠᱚᱱᱥᱮᱥᱚᱱ ᱦᱩᱭᱱᱟ, ᱱᱤᱛᱚᱜ ᱫᱚᱞᱮ ᱪᱟᱞᱟᱜ ᱠᱟᱱᱟ ᱦᱟᱸᱜ ᱚᱱᱛᱮ ᱵᱷᱤᱛᱨᱤ ᱥᱮᱫ ᱜᱮ᱾ ᱟᱫᱚ ᱵᱚᱞᱚ ᱞᱟᱦᱟᱨᱮ ᱢᱤᱫᱴᱮᱱ ᱥᱟᱨ ᱥᱴᱩᱰᱮᱱᱴᱥ ᱠᱚᱭ ᱞᱟᱹᱭ ᱟᱠᱚ ᱠᱟᱱᱟ, ᱦᱟᱸᱰᱮ ᱵᱚᱞᱚ ᱠᱟᱛᱮ ᱪᱮᱫ ᱠᱚ ᱪᱤᱠᱟᱹ ᱡᱟᱹᱨᱩᱲᱟ, ᱵᱟᱝ ᱪᱤᱠᱟᱹ ᱡᱟᱹᱨᱩᱲᱟ᱾ ᱟᱭᱢᱟ ᱰᱷᱮᱨ ᱦᱚᱲ ᱞᱮ ᱦᱩᱭᱩᱜ ᱠᱟᱱᱟ ᱛᱚ, ᱴᱳᱴᱟᱞ 87 ᱡᱚᱱ, ᱚᱱᱟᱛᱮ 13ᱴᱤ ᱜᱟᱹᱰᱤ ᱡᱟᱹᱨᱩᱲ ᱠᱟᱱᱟ᱾ ᱟᱨ ᱱᱚᱛᱮ ᱨᱮ ᱜᱟᱹᱰᱤ, ᱟᱨᱦᱚᱸ ᱦᱟᱱᱮ ᱦᱟᱱᱛᱮ ᱨᱮᱦᱚᱸ ᱢᱮᱱᱟᱜᱼᱟ᱾ ᱟᱫᱚ ᱱᱤᱛᱚᱜ ᱞᱮ ᱵᱚᱞᱚ ᱞᱟᱹᱜᱤᱫ, ᱫᱮᱞᱟ ᱧᱮᱞ ᱵᱷᱮᱫ ᱨᱮᱜᱮ ᱛᱟᱦᱮᱱ ᱛᱟᱵᱚᱱ ᱯᱮ᱾ बंटर लोग रेडी है कि नहीं? ᱛᱚᱵᱮ ᱱᱤᱛᱚᱜ ᱫᱚᱞᱮ ᱵᱚᱞᱚᱭᱮᱱᱟ ᱟᱨ ᱧᱮᱞ ᱫᱟ ᱦᱟᱸᱜ ᱞᱮ ᱧᱟᱢ ᱠᱚᱣᱟ ᱥᱮ ᱵᱟᱝ ᱡᱟᱱᱣᱟᱨ ᱠᱚ᱾ ᱱᱤᱛᱚᱜ ᱛᱤᱠᱤᱱ ᱮᱱᱟ ᱛᱚ, 11 ᱵᱟᱡᱟᱜ ᱠᱟᱱᱟ ᱦᱟᱸᱜ, ᱟᱫᱚ ᱧᱮᱞᱚᱜ ᱠᱟᱱ ᱜᱮᱭᱟ᱾ ᱛᱚᱵᱮ ᱱᱚᱣᱟ ᱢᱟᱱᱚᱥ ᱱᱮᱥᱱᱟᱞ ᱯᱟᱨᱠ ᱫᱚ ᱢᱤᱫᱴᱮᱱ World Heritage Site, Project Tiger Reserve, Elephant Reserve ᱟᱨ ᱵᱟᱭᱳᱥᱯᱷᱤᱭᱟᱨ ᱨᱤᱡᱟᱨᱵᱷ ᱠᱟᱱᱟ᱾ ᱟᱨ ᱱᱚᱣᱟ ᱫᱚ ᱵᱷᱩᱴᱟᱱ ᱨᱮᱱᱟᱜ ᱨᱚᱭᱮᱞ ᱢᱟᱱᱚᱥ ᱱᱮᱥᱱᱟᱞ ᱯᱟᱨᱠ ᱛᱩᱞᱩᱡ ᱡᱚᱲᱟᱣ ᱜᱮᱭᱟ᱾ ᱟᱫᱚ ᱱᱚᱣᱟ ᱯᱟᱹᱦᱤᱞ ᱵᱤᱴ ᱚᱯᱷᱤᱥ ᱴᱷᱮᱱ ᱜᱮ ᱦᱟᱹᱛᱤ ᱞᱮ ᱧᱮᱞ ᱧᱟᱢ ᱠᱟᱜ ᱠᱚᱣᱟ᱾ ᱟᱫᱚ ᱫᱮᱞᱟ ᱵᱚᱱ ᱧᱮᱞ ᱞᱮᱠᱚ ᱜᱮ᱾ ᱱᱚᱜᱼᱚᱭ ᱦᱟᱹᱨᱭᱟᱹᱲ ᱜᱮ ᱱᱟᱣᱟ ᱱᱟᱣᱟ ᱜᱷᱟᱥ ᱡᱟᱱᱟᱢ ᱟᱠᱟᱱ, ᱱᱚᱣᱟ ᱠᱚᱫᱚ ᱮᱠᱮᱱ ᱱᱚᱣᱟ ᱠᱚᱨᱮ ᱫᱚ ᱠᱚ ᱡᱮᱨᱮᱫ ᱞᱮᱫᱟ᱾ ᱟᱨ ᱚᱱᱠᱟ ᱜᱮ ᱡᱟᱱᱩᱣᱟᱨᱤ ᱞᱟᱥᱴ ᱥᱮ ᱯᱷᱮᱵᱽᱨᱩᱣᱟᱨᱤ ᱯᱷᱟᱥᱴ ᱠᱚᱨᱮ ᱱᱮᱥᱱᱟᱞ ᱯᱟᱨᱠ ᱠᱚᱨᱮ ᱫᱚ ᱚᱱᱠᱟ ᱜᱟᱡᱟᱲ ᱠᱚ ᱡᱮᱨᱮᱫ ᱮᱫᱟ, ᱡᱮᱢᱚᱱ ᱱᱟᱣᱟᱱᱟᱜ ᱡᱟᱱᱟᱢᱚᱜ ᱟᱨ ᱡᱮᱢᱚᱱ ᱚᱱᱟ ᱠᱚ ᱟᱹᱛᱤᱧ ᱫᱟᱲᱮᱭᱟᱜᱼᱟ᱾ ᱦᱟᱹᱱᱤ, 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 ᱵᱤᱨ ᱠᱟᱰᱟ ᱧᱮᱞ ᱯᱮ, ᱵᱤᱨ ᱠᱟᱰᱟ᱾ ᱛᱚᱵᱮ ᱱᱚᱣᱟ ᱵᱤᱴ ᱚᱯᱷᱤᱥ ᱨᱮᱞᱮ ᱥᱮᱴᱮᱨᱱᱟ ᱱᱤᱛᱚᱜ ᱫᱚ, ᱟᱨ ᱱᱚᱜᱼᱚᱭ ᱱᱚᱣᱟ ᱠᱚ ᱡᱚᱛᱚ ᱦᱚᱲ ᱠᱚ ᱵᱷᱤᱲᱟᱹᱣ ᱠᱟᱱᱟ ᱱᱤᱛᱚᱜ ᱫᱚ, ᱟᱨ ᱪᱮᱫ ᱱᱚᱣᱟ ᱥᱤᱴ ᱞᱟᱹᱜᱤᱫ᱾ ᱠᱷᱮᱨᱟ ᱫᱟᱵ ᱟᱹᱰᱤ ᱥᱤᱵᱤᱞᱟ ᱵᱚᱞᱮ᱾ ᱦᱟᱹᱠᱩ, ᱥᱤᱢ ᱟᱨ ᱟᱹᱞᱩ ᱛᱩᱞᱩᱡ᱾ ᱟᱫᱚ ᱦᱟᱱᱮ ᱵᱤᱴ ᱦᱟᱣᱩᱥ ᱢᱮᱱᱟᱜᱼᱟ, ᱦᱟᱱᱮ ᱪᱚᱴ ᱨᱮ ᱫᱮᱡ ᱠᱟᱛᱮ ᱚᱸᱰᱮ ᱠᱷᱚᱱ ᱡᱟᱱᱣᱟᱨ ᱠᱚ ᱧᱮᱞ ᱫᱟᱲᱮᱭᱟᱜᱼᱟ᱾ ᱦᱟᱹᱱᱠᱩ ᱦᱟᱱᱛᱮ ᱨᱮ ᱠᱟᱰᱟ ᱢᱮᱱᱟᱜ ᱠᱚᱣᱟ ᱟᱭᱢᱟ ᱰᱷᱮᱨ ᱜᱮ᱾ ᱟᱫᱚ ᱢᱳᱵᱟᱭᱤᱞ ᱛᱮᱫᱚ ᱵᱟᱠᱚ ᱵᱟᱰᱟᱭ ᱥᱮ, ᱠᱮᱢᱮᱨᱟ ᱛᱮᱧ ᱨᱟᱠᱟᱵ ᱞᱮᱜᱟ ᱠᱚᱣᱟ᱾ ᱧᱮᱞ ᱯᱮ ᱦᱟᱹᱛᱤ ᱵᱚᱦᱚᱜ, ᱦᱟᱹᱛᱤ ᱠᱟ ᱦᱮ ᱱᱟ? ᱦᱮᱸ, ᱦᱮᱸ᱾ कितना पुराना हो गया? 8 साल। ᱱᱚᱣᱟ ᱫᱚ ᱵᱤᱴ ᱚᱯᱷᱤᱥ ᱪᱚᱴ ᱨᱮ ᱫᱮᱡ ᱠᱟᱛᱮᱧ ᱨᱟᱠᱟᱵ ᱠᱟᱫᱮᱭᱟ, ᱥᱩᱨ ᱧᱚᱜ ᱨᱮᱜᱮ ᱛᱟᱦᱮᱸ ᱠᱟᱱᱟ᱾ ᱟᱨ ᱡᱷᱟᱹᱞ ᱧᱚᱜ ᱨᱮᱜᱮ ᱟᱭᱢᱟ ᱰᱷᱮᱨ ᱢᱮᱱᱟᱜ ᱠᱚᱣᱟ ᱱᱚᱝᱠᱟᱱ ᱠᱚ ᱵᱤᱨ ᱠᱟᱰᱟ ᱠᱚ, ᱟᱹᱰᱤ ᱞᱟᱹᱴᱩ ᱞᱟᱹᱴᱩ ᱫᱮᱨᱮᱧ ᱧᱮᱞᱚᱜ ᱠᱟᱱ ᱛᱟᱠᱚᱣᱟ ᱮᱱᱛᱮ ᱥᱩᱨ ᱠᱷᱚᱱ ᱫᱚ, ᱟᱨ ᱠᱮᱢᱮᱨᱟ ᱛᱮᱫᱚ ᱵᱟᱠᱚ ᱵᱟᱰᱟᱭ ᱥᱮ᱾ ᱵᱟᱯ ᱨᱮ, ᱱᱚᱝᱠᱟᱱ ᱜᱟᱡᱟᱲ ᱨᱮᱫᱚ ᱤᱲᱜᱚ ᱡᱷᱚᱲ ᱟᱹᱰᱤ ᱵᱮᱥ ᱦᱩᱭ ᱠᱚᱜᱼᱟ, ᱥᱮ ᱪᱮᱫ ᱯᱮ ᱢᱮᱱ ᱠᱮᱭᱟ? ᱟᱨ ᱱᱚᱣᱟ ᱢᱟᱱᱚᱥ ᱱᱮᱥᱱᱟᱞ ᱯᱟᱨᱠ ᱨᱮᱫᱚ ᱟᱹᱰᱤ ᱠᱟᱡᱟᱠ ᱜᱮ ᱵᱤᱨ ᱠᱟᱰᱟ ᱢᱮᱱᱟᱜ ᱠᱚᱣᱟ᱾ ᱟᱫᱚ ᱱᱩᱠᱩ ᱵᱮᱱ ᱧᱮᱞ ᱫᱟᱲᱮ ᱠᱚᱣᱟ ᱛᱷᱚᱲᱟ ᱜᱟᱱ ᱚᱠᱟᱨᱮ ᱫᱚ ᱰᱟᱦᱟᱨ ᱥᱩᱨ ᱨᱮᱜᱮ ᱠᱚ ᱛᱟᱦᱮᱸ ᱠᱟᱱᱟ᱾ ᱟᱨ ᱱᱩᱠᱩ ᱦᱟᱹᱛᱤ ᱠᱚᱫᱚ ᱯᱷᱚᱨᱮᱥᱴ ᱨᱮᱱ ᱠᱟᱱ ᱜᱮᱭᱟ ᱠᱚ᱾ ᱟᱫᱚ ᱱᱩᱠᱩ ᱛᱮᱫᱚ ᱱᱩᱠᱩ ᱯᱷᱚᱨᱮᱥᱴ ᱜᱟᱨᱰ ᱛᱷᱚᱲᱟ ᱯᱷᱚᱨᱮᱥᱴ ᱪᱮᱠᱤᱝ ᱞᱟᱹᱜᱤᱫ ᱠᱚ ᱪᱟᱞᱟᱜ ᱠᱟᱱᱟ᱾ ᱦᱟᱹᱱᱠᱤᱱ ᱧᱮᱞ ᱠᱤᱱ ᱯᱮ ᱜᱟᱱᱰᱟ, ᱢᱤᱫᱴᱮᱡ ᱫᱮᱨᱮᱧ ᱣᱟᱞᱟ ᱜᱟᱱᱰᱟ, ᱚᱠᱚᱭ ᱫᱚ ᱠᱷᱟᱹᱞᱤ ᱟᱥᱟᱢ ᱨᱮ ᱢᱚᱛᱚᱡ ᱱᱚᱣᱟ ᱤᱱᱰᱤᱭᱟ ᱨᱮᱫᱚ ᱠᱚ ᱧᱟᱢᱚᱜᱼᱟ ᱟᱨ ᱱᱮᱯᱟᱞ ᱨᱮᱠᱚ ᱧᱟᱢᱚᱜᱼᱟ᱾ ᱛᱚᱵᱮ ᱱᱤᱛᱚᱜ ᱫᱚ ᱚᱱᱛᱮ ᱞᱮ ᱢᱚᱦᱰᱟᱣ ᱠᱟᱱᱟ᱾ ᱱᱚᱣᱟ ᱫᱚ ᱦᱩᱭᱩᱜ ᱠᱟᱱᱟ ᱢᱟᱛᱚᱝᱜᱩᱲᱤ᱾ ᱟᱫᱚ ᱦᱟᱱᱮ ᱦᱟᱱᱛᱮ ᱨᱮ ᱜᱟᱰᱟ ᱢᱮᱱᱟᱜᱼᱟ᱾ ᱟᱫᱚ ᱱᱚᱜᱼᱚᱭ ᱵᱨᱮᱰ ᱠᱚᱧ ᱥᱟᱵ ᱴᱷᱤᱠ ᱠᱮᱫᱟ, ᱫᱮᱞᱟ ᱵᱚᱱ ᱪᱟᱞᱟᱜᱼᱟ, ᱦᱟᱹᱠᱩ ᱵᱚᱞᱮ ᱠᱚ ᱡᱚᱢᱟ᱾ ᱟᱫᱚ ᱫᱮᱞᱟ ᱦᱟᱸᱜ ᱵᱚᱱ ᱧᱮᱞ ᱞᱮᱠᱚ ᱜᱮ᱾ ᱟᱹᱰᱤ ᱢᱟᱡᱟ ᱢᱟᱡᱟ ᱜᱮᱞᱮ ᱧᱮᱞ ᱠᱮᱫ ᱠᱚᱣᱟ ᱡᱟᱱᱣᱟᱨ ᱠᱚᱫᱚ᱾ ᱟᱫᱚ ᱱᱤᱛᱚᱜ ᱫᱚ ᱫᱮᱞᱟ ᱥᱮ ᱟᱨᱦᱚᱸ ᱦᱟᱹᱠᱩ ᱵᱚᱱ ᱧᱮᱞ ᱞᱮᱠᱚ ᱜᱮ, ᱜᱟᱰᱟ ᱨᱮᱱ ᱦᱟᱹᱠᱩ ᱛᱷᱚᱲᱟ ᱜᱟᱱ, ᱥᱮ ᱫᱟᱜ ᱢᱮᱱᱟᱜᱼᱟ ᱥᱮ ᱵᱟᱹᱱᱩᱜᱼᱟ᱾ ᱩᱱᱠᱩ ᱛᱟᱭᱱᱚᱢ ᱥᱮᱫ ᱨᱮ ᱢᱮᱱᱟᱜ ᱠᱚᱣᱟ, ᱟᱨᱦᱚᱸ ᱩᱱᱠᱩ ᱞᱟᱦᱟ ᱥᱮᱫ ᱠᱚ ᱪᱟᱞᱟᱣ ᱞᱟᱦᱟᱣ ᱠᱟᱱᱟ᱾ ᱟᱫᱚ ᱫᱮᱞᱟ ᱦᱟᱱᱟ ᱪᱮᱛᱟᱱ ᱥᱮᱫ ᱵᱚᱱ ᱪᱟᱞᱟᱣ ᱞᱟᱦᱟ ᱞᱮᱱ ᱜᱮ᱾ ᱦᱟᱱᱮ ᱦᱟᱱᱟ ᱜᱟᱰᱟ ᱧᱮᱞ ᱯᱮ, ᱚᱸᱰᱮ ᱜᱮ ᱦᱟᱸᱜ ᱪᱟᱞᱟᱜ ᱦᱩᱭᱩᱜᱼᱟ᱾ ᱟᱫᱚ ᱚᱸᱰᱮ ᱛᱷᱚᱲᱟ ᱜᱟᱱ ᱢᱤᱫ ᱜᱷᱟᱹᱲᱤ ᱵᱚᱱ ᱥᱮᱱ ᱦᱮᱡ ᱞᱮᱱ ᱜᱮ᱾ ᱦᱟᱱᱛᱮ ᱫᱚ ᱯᱩᱨᱟᱹ ᱵᱷᱩᱴᱟᱱ ᱜᱮ ᱦᱩᱭᱱᱟ, ᱦᱟᱱᱮ ᱦᱟᱱᱟ ᱠᱚᱫᱚ ᱯᱩᱨᱟᱹ ᱵᱷᱩᱴᱟᱱ ᱜᱮ᱾ ᱛᱚᱵᱮ ᱱᱚᱣᱟ ᱜᱮ ᱦᱩᱭᱩᱜ ᱠᱟᱱᱟ ᱢᱚᱴᱚᱝᱜᱩᱲᱤ ᱡᱟᱭᱜᱟ ᱫᱚ᱾ ᱟᱫᱚ ᱫᱮᱞᱟ ᱦᱟᱱᱟ ᱞᱟᱛᱟᱨ ᱥᱮᱫ ᱨᱮ ᱦᱟᱹᱠᱩ ᱠᱚ ᱧᱟᱢᱚᱜᱼᱟ᱾ ᱟᱫᱚ ᱪᱚᱴ ᱠᱷᱚᱱ ᱦᱚᱸ ᱦᱟᱹᱠᱩ ᱠᱚ ᱧᱮᱞᱚᱜ ᱠᱟᱱᱟ᱾ ᱟᱫᱚ ᱫᱮᱞᱟ ᱞᱟᱛᱟᱨ ᱠᱷᱚᱱ ᱡᱟᱹᱥᱛᱤ ᱥᱩᱨ ᱠᱷᱚᱱ ᱵᱚᱱ ᱧᱮᱞ ᱠᱚᱣᱟ᱾ ᱢᱟ ᱵᱟᱞᱟᱭ᱾ ᱵᱟᱯ ᱨᱮ, ᱵᱟᱯ ᱨᱮ, ᱵᱟᱯ ᱨᱮ᱾ ᱮᱭ᱾ ᱟᱭᱳ, ᱟᱭᱳ᱾ ᱢᱳᱵᱟᱭᱤᱞ ᱨᱮᱫᱚ ᱚᱠᱚᱭ ᱵᱟᱰᱟᱭ ᱥᱮ ᱢᱚᱡᱽ ᱠᱚ ᱧᱮᱞᱚᱜ ᱠᱟᱱᱟ ᱥᱮ ᱵᱟᱝ, ᱠᱤᱱᱛᱩ ᱢᱮᱫ ᱛᱮᱫᱚ ᱟᱹᱰᱤ ᱥᱩᱨ ᱠᱷᱚᱱ ᱜᱮ ᱞᱟᱹᱴᱩ ᱞᱟᱹᱴᱩ ᱠᱚ ᱧᱮᱞᱚᱜ ᱠᱟᱱᱟ ᱵᱷᱟᱹᱭ᱾ ᱦᱟᱹᱱᱤ ᱢᱤᱫᱴᱮᱡ ᱠᱩᱲᱤ ᱫᱚᱭ ᱵᱷᱤᱸᱫᱟᱹᱲᱮᱱ ᱛᱟᱞᱮᱭᱟ, ᱟᱫᱚᱭ ᱨᱚᱦᱚᱲᱮᱫ ᱛᱟᱭᱟᱭ᱾ ᱟᱹᱰᱤ ᱞᱟᱹᱴᱩ ᱞᱟᱹᱴᱩ ᱦᱟᱹᱠᱩ ᱢᱮᱱᱟᱜ ᱠᱚᱣᱟ ᱵᱷᱟᱹᱭ᱾ ᱛᱚᱵᱮ ᱫᱚ ᱱᱤᱛᱚᱜ ᱫᱚᱞᱮ ᱨᱩᱣᱟᱹᱲᱚᱜ ᱠᱟᱱᱟ ᱢᱟᱴᱟᱝᱜᱩᱲᱤ ᱠᱷᱚᱱ ᱟᱨ ᱞᱮ ᱪᱟᱞᱟᱜ ᱠᱟᱱᱟ ᱱᱤᱛᱚᱜ ᱫᱚ ᱡᱟᱭᱜᱟ ᱥᱮᱫ ᱜᱮ, ᱚᱠᱟ ᱨᱮᱫᱚ ᱟᱨᱦᱚᱸ ᱡᱚᱢ ᱧᱩ ᱦᱩᱭᱩᱜᱼᱟ᱾ ᱟᱫᱚ ᱫᱮᱞᱟ ᱟᱨᱦᱚᱸ ᱦᱚᱨ ᱨᱮ ᱪᱤᱞᱤ ᱠᱚᱵᱚᱱ ᱧᱮᱞ ᱠᱚᱣᱟ᱾ ᱨᱩᱠᱚ, ᱨᱩᱠᱚ᱾ ᱩᱱᱠᱩ ᱧᱮᱞ ᱠᱚᱯᱮ, ᱩᱱᱠᱩ, ᱱᱩᱠᱩ ᱠᱟᱱ ᱜᱮᱭᱟ ᱠᱚ ᱜᱳᱞᱰᱮᱱ ᱞᱟᱝᱜᱩᱨ ᱫᱚ᱾ ᱦᱮᱸ, ᱱᱤᱛᱚᱜ ᱫᱚᱞᱮ ᱦᱮᱡ ᱨᱩᱣᱟᱹᱲ ᱮᱱᱟ, ᱱᱤᱛᱚᱜ ᱫᱚᱞᱮ ᱯᱷᱮᱰ ᱮᱱᱟ᱾ ᱟᱨ ᱱᱚᱜᱼᱚᱭ ᱫᱷᱩᱲᱤ ᱢᱟ ᱫᱷᱩᱲᱤ ᱟᱠᱟᱱ, ᱱᱤᱛᱚᱜ ᱫᱚ ᱟᱹᱨᱩᱵ ᱥᱟᱯᱷᱟ ᱦᱩᱭᱩᱜᱼᱟ᱾ ᱱᱤᱭᱟᱹ ᱵᱟᱨ ᱫᱚ ᱮᱱ ᱨᱮᱦᱚᱸᱧ ᱵᱟᱧᱪᱟᱣ ᱧᱚᱜ ᱮᱱᱟ, ᱪᱟᱞᱟᱣᱮᱱ ᱫᱷᱟᱣ ᱱᱚᱝᱠᱟ ᱫᱷᱩᱲᱤ ᱛᱟᱦᱮᱸ ᱠᱟᱱᱟ᱾ ᱦᱮᱸ, ᱱᱤᱛᱚᱜ ᱫᱚ ᱨᱮᱸᱜᱮᱡ ᱠᱟᱱᱟ, ᱱᱤᱛᱚᱜ ᱫᱚ ᱫᱟᱠᱟ ᱜᱮ ᱡᱚᱢ ᱦᱩᱭᱩᱜᱼᱟ ᱟᱨ ᱪᱮᱫ᱾ ᱟᱫᱚ ᱥᱩᱨ ᱨᱮᱜᱮ ᱨᱤᱡᱚᱨᱴ ᱢᱮᱱᱟᱜᱼᱟ, ᱟᱫᱚ ᱫᱮᱞᱟ ᱥᱮ ᱚᱱᱟ ᱨᱤᱡᱚᱨᱴ ᱨᱮ ᱛᱷᱚᱲᱟ ᱜᱟᱱ ᱵᱚᱱ ᱵᱚᱞᱚ ᱦᱮᱡ ᱞᱮᱱ ᱜᱮ᱾ ᱦᱮᱸ, ᱱᱚᱰᱮ ᱡᱮ ᱢᱩᱥᱟ ᱨᱤᱴᱨᱤᱴ ᱠᱚ ᱚᱞ ᱠᱟᱜ, ᱢᱩᱥᱟ ᱫᱚ ᱦᱩᱭᱱᱟ, ᱱᱚᱣᱟ ᱫᱚ ᱢᱮᱪᱚᱜ ᱵᱷᱟᱥᱟ ᱛᱮ ᱢᱩᱥᱟ ᱢᱟᱱᱮ ᱫᱚ ᱩᱱᱠᱩ ᱴᱟᱭᱜᱟᱨ, ᱛᱟᱹᱨᱩᱵ ᱠᱚ ᱢᱮᱛᱟ ᱠᱚᱣᱟ᱾ ᱟᱫᱚ ᱫᱮᱞᱟ ᱦᱟᱱᱛᱮ ᱵᱷᱤᱛᱨᱤ ᱥᱮᱫ ᱡᱟᱦᱟᱸ ᱪᱮᱫ ᱠᱚ ᱢᱮᱱᱟᱜᱼᱟ᱾ ᱦᱮᱸ, ᱱᱚᱣᱟ ᱫᱚ ᱦᱩᱭᱩᱜ ᱠᱟᱱᱟ ᱚᱱᱟ ᱨᱮᱥᱴᱩᱨᱮᱱᱴ ᱛᱮ᱾ ᱟᱫᱚ ᱱᱚᱰᱮ ᱵᱟᱯᱞᱟ ᱦᱚᱸ ᱦᱩᱭᱩᱜ ᱜᱮᱭᱟ ᱟᱨ ᱦᱟᱱᱛᱮ ᱨᱤᱡᱚᱨᱴ ᱠᱚ ᱨᱮᱱᱟᱜ ᱡᱚᱛᱚ ᱠᱚᱴᱮᱡᱽ ᱠᱚ ᱢᱮᱱᱟᱜᱼᱟ᱾ ᱟᱫᱚ ᱚᱱᱟ ᱠᱚᱨᱮᱱᱟᱜ ᱯᱨᱟᱭᱤᱥ ᱢᱤᱫᱴᱮᱡ ᱠᱚᱴᱮᱡᱽ ᱨᱮᱜᱮ 5000 ᱠᱟᱛᱮ ᱠᱟᱱᱟ᱾ ᱟᱫᱚ ᱱᱚᱰᱮ ᱦᱮᱡ ᱠᱟᱛᱮ ᱦᱚᱸᱯᱮ ᱛᱟᱦᱮᱸ ᱫᱟᱲᱮᱭᱟᱜᱼᱟ᱾ ᱟᱨ ᱱᱚᱜᱼᱚᱭ ᱟᱹᱰᱤ ᱢᱚᱡᱽ ᱯᱷᱮᱥᱤᱞᱤᱴᱤ, ᱢᱟᱱᱮ ᱱᱚᱰᱮ ᱵᱷᱤᱛᱨᱤ ᱨᱮᱦᱚᱸ ᱯᱮᱱᱴᱤᱝᱥ ᱠᱚ ᱟᱹᱰᱤ ᱢᱚᱡᱽ ᱢᱚᱡᱽ ᱢᱮᱱᱟᱜᱼᱟ᱾ ᱟᱫᱚ ᱫᱮᱞᱟ ᱱᱤᱛᱚᱜ ᱫᱚ ᱟᱨᱦᱚᱸ ᱱᱤᱛᱚᱜ ᱫᱚ ᱞᱟᱛᱟᱨ ᱥᱮᱫ ᱪᱟᱞᱟᱜ ᱦᱩᱭᱩᱜᱼᱟ᱾ ᱪᱟ ᱠᱚᱞᱮ ᱧᱩ ᱵᱟᱲᱟ ᱠᱮᱫᱟ, ᱱᱤᱛᱚᱜ ᱫᱚ ᱫᱟᱠᱟ ᱡᱚᱢ ᱪᱟᱞᱟᱜ ᱦᱩᱭᱩᱜᱼᱟ᱾ ᱟᱭᱢᱟ ᱰᱷᱮᱨ᱾ ᱛᱚᱵᱮ ᱱᱚᱣᱟ ᱫᱚ ᱢᱤᱫᱴᱮᱡ ᱱᱤᱛᱚᱜ ᱫᱚ ᱱᱟᱣᱟ ᱪᱮᱱᱮᱞ ᱦᱩᱭᱩᱜ ᱠᱟᱱᱟ᱾ ᱱᱚᱣᱟ ᱪᱮᱱᱮᱞ ᱨᱮᱫᱚ ᱠᱷᱟᱹᱞᱤ ᱵᱞᱚᱜᱥ ᱟᱨ ᱵᱞᱚᱜᱥ ᱤᱧ ᱟᱯᱞᱳᱰ ᱛᱟᱵᱚᱱᱟ᱾ ᱟᱨ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱚᱸᱜᱮ ᱠᱚ ᱢᱮᱛᱟ ᱠᱚ ᱯᱮ ᱡᱮᱢᱚᱱ ᱠᱚ ᱥᱟᱵᱥᱠᱨᱟᱭᱤᱵ ᱠᱟᱜ, ᱡᱮᱢᱚᱱ ᱟᱯᱮ ᱞᱟᱹᱜᱤᱫ ᱡᱮᱢᱚᱱ ᱚᱱᱠᱟ ᱜᱮ ᱢᱚᱡᱽ ᱢᱚᱡᱽ ᱵᱷᱤᱰᱤᱭᱳᱧ ᱟᱹᱜᱩ ᱫᱟᱲᱮᱭᱟᱜᱼᱟ᱾ ᱟᱨ ᱡᱟᱹᱨᱩᱲ ᱠᱚᱢᱮᱱᱴ ᱛᱟᱵᱚᱱ ᱯᱮ ᱪᱮᱫ ᱞᱮᱠᱟ ᱯᱮ ᱟᱹᱭᱠᱟᱹᱣ ᱠᱮᱫᱟ ᱵᱷᱤᱰᱤᱭᱳ᱾ ᱡᱮᱢᱚᱱ ᱚᱱᱠᱟ ᱤᱧ ᱜᱤᱧ ᱤᱢᱯᱨᱩᱵᱷ ᱫᱟᱲᱮᱭᱟᱜᱼᱟ, ᱥᱮ ᱵᱟᱝ? अब खाना खाने का बारी है। ᱥᱤᱢ ᱡᱤᱞ, ᱥᱩᱠᱨᱤ ᱡᱤᱞ᱾ ᱱᱤᱛᱚᱜ ᱫᱚ ᱫᱟᱠᱟ ᱡᱚᱢ ᱨᱮᱱᱟᱜ ᱥᱚᱢᱚᱭ ᱠᱟᱱᱟ, ᱱᱤᱛᱚᱜ ᱫᱚ ᱡᱚᱢ ᱦᱩᱭᱩᱜᱼᱟ ᱫᱟᱠᱟ᱾ ᱡᱤᱞᱤᱧ ᱡᱚᱢ ᱞᱮᱜᱟ ᱠᱟᱜ ᱞᱟᱹᱜᱤᱫ ᱵᱷᱟᱹᱭ᱾ ᱟᱹᱰᱤ ᱥᱤᱵᱤᱞ ᱠᱟᱱ ᱜᱮᱭᱟ᱾ ᱤᱧ ᱡᱚᱢ ᱠᱟᱜ ᱞᱟᱹᱜᱤᱫ᱾ ᱛᱚ ᱜᱨᱩᱯ ᱯᱷᱳᱴᱳ ᱦᱩᱭᱩᱜ ᱠᱟᱱ ᱛᱟᱞᱮᱭᱟ, ᱩᱱᱠᱩ ᱱᱤᱱᱟᱹᱜ ᱰᱷᱮᱨ ᱢᱮᱱᱟᱜ ᱠᱚᱣᱟ᱾ ᱦᱮᱸ, ᱟᱭᱢᱟ ᱦᱚᱲ ᱜᱮ ᱢᱮᱱᱟᱜ ᱞᱮᱭᱟ᱾ ᱟᱫᱚ ᱱᱤᱛᱚᱜ ᱫᱚ ᱞᱟᱥᱴ ᱢᱮᱱᱟᱜ ᱠᱚᱣᱟ, ᱚᱱᱟᱛᱮ ᱜᱨᱩᱯ ᱯᱷᱳᱴᱳ ᱞᱮ ᱦᱟᱛᱟᱣ ᱮᱫᱟ᱾ ᱩᱱᱠᱩ ᱦᱟᱱᱛᱮ ᱨᱮ ᱠᱮᱢᱮᱨᱟ ᱢᱮᱱ ᱠᱚ᱾ ᱛᱚᱵᱮ ᱢᱩᱪᱟᱹᱫ ᱞᱟᱦᱟ ᱨᱮ ᱟᱨ ᱢᱤᱫᱴᱮᱱ ᱞᱟᱹᱭ ᱟᱵᱚᱱᱟ, ᱛᱚᱵᱮ ᱟᱹᱭᱩᱵ ᱵᱮᱞᱟ ᱥᱮ ᱥᱮᱛᱟᱜ ᱵᱮᱞᱟ ᱫᱚ ᱟᱹᱰᱤ ᱢᱚᱡᱽ ᱥᱚᱢᱚᱭ ᱦᱩᱭᱩᱜ ᱠᱟᱱᱟ᱾ ᱱᱤᱛᱚᱜ ᱫᱚ ᱱᱚᱜᱼᱚᱭ ᱟᱹᱭᱩᱵ ᱱᱟ, ᱱᱟᱯᱟᱭ ᱛᱤᱱᱟᱹᱜ ᱥᱚᱢᱚᱭ ᱦᱩᱭᱱᱟ ᱧᱮᱞ ᱠᱟᱜ ᱞᱮᱜᱮ᱾ ᱟᱨ ᱱᱤᱛᱚᱜ ᱦᱩᱭᱩᱜ ᱠᱟᱱᱟ 5 ᱵᱟᱡᱟ᱾ ᱛᱚᱵᱮ ᱱᱤᱭᱟᱹ ᱠᱚ ᱥᱚᱢᱚᱭ ᱫᱚ ᱟᱹᱰᱤ ᱢᱚᱡᱽ ᱠᱚ ᱩᱰᱩᱠᱚᱜᱼᱟ ᱡᱟᱱᱣᱟᱨ ᱠᱚ᱾ ᱟᱫᱚ ᱡᱩᱫᱤ ᱟᱯᱮ ᱯᱮ ᱦᱤᱡᱩᱜ ᱠᱷᱟᱡ ᱥᱮᱛᱟᱜ ᱟᱨ ᱠᱷᱟᱱ ᱟᱹᱭᱩᱵ ᱵᱮᱞᱟ ᱥᱮᱫ ᱜᱮ ᱦᱤᱡᱩᱜ ᱛᱟᱵᱚᱱ ᱯᱮ᱾ ᱟᱨ ᱱᱚᱣᱟ ᱫᱚ ᱦᱩᱭᱩᱜ ᱠᱟᱱᱟ ᱵᱟᱸᱥᱵᱟᱨᱤ ᱨᱮᱧᱡᱽ, ᱟᱨ ᱮᱴᱟᱜᱟᱜ ᱨᱮᱧᱡᱽ ᱦᱟᱱᱛᱮ ᱨᱮ ᱢᱮᱱᱟᱜᱼᱟ᱾ ᱛᱚᱵᱮ ᱚᱸᱰᱮ ᱜᱮ ᱡᱟᱹᱥᱛᱤ ᱡᱟᱱᱣᱟᱨ ᱠᱚᱫᱚ ᱠᱚ ᱧᱮᱞᱚᱜᱼᱟ᱾ ᱛᱚᱵᱮ ᱟᱨ ᱱᱤᱛᱚᱜ ᱫᱚᱞᱮ ᱪᱟᱞᱟᱜ ᱞᱟᱹᱜᱤᱫ᱾ ᱛᱚᱵᱮ ᱟᱨ ᱛᱤᱱᱟᱹᱜ ᱤᱧ ᱫᱟᱲᱮᱭᱟᱫᱟ ᱤᱧ ᱩᱫᱩᱜ ᱟᱵᱚᱱᱟ᱾ ᱫᱟᱭᱟ ᱠᱟᱛᱮ ᱵᱷᱤᱰᱤᱭᱳ ᱡᱩᱫᱤ ᱯᱮ ᱢᱚᱡᱽ ᱯᱮ ᱵᱩᱡᱷᱟᱹᱣ ᱠᱮᱫ ᱠᱷᱟᱱ ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾ ᱩᱱᱠᱩ ᱧᱮᱞ ᱠᱚᱯᱮ, ᱟᱹᱭᱩᱵ ᱵᱮᱞᱟ ᱛᱤᱱᱟᱹᱜ ᱥᱩᱨ ᱠᱚ ᱦᱮᱡ ᱠᱟᱱᱟ᱾ ᱱᱩᱠᱩ, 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 ᱱᱩᱠᱩ ᱧᱮᱞ ᱠᱚᱯᱮ, ᱛᱤᱱᱟᱹᱜ ᱰᱷᱮᱨ ᱟᱠᱚ, ᱦᱟᱹᱱᱠᱩ, ᱦᱟᱹᱱᱠᱩ᱾ ᱦᱟᱹᱱᱠᱩ ᱧᱮᱞ ᱠᱚᱯᱮ, ᱦᱟᱹᱱᱠᱩ᱾